ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱮᱠᱷᱟ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱮᱠᱫᱚᱢ ᱥᱮᱛᱟᱜ ᱥᱮᱛᱟᱜ ᱠᱷᱚᱱ ᱜᱮ᱾ ᱟᱨ ᱱᱤᱛᱚᱜ ᱵᱟᱦᱨᱮ ᱨᱮᱱᱟᱜ ᱣᱮᱫᱟᱨ ᱟᱹᱰᱤ ᱪᱚᱨᱚᱠ ᱜᱮᱭᱟ, ᱢᱮᱱᱠᱷᱟᱱ ᱟᱹᱞᱤᱧ ᱞᱟᱹᱜᱤᱫ ᱵᱮᱥ ᱵᱟᱝᱟ᱾ ᱱᱤᱛᱚᱜᱟᱜ ᱣᱮᱫᱟᱨ ᱧᱮᱞ ᱛᱟᱵᱚᱱ ᱯᱮ, ᱴᱤᱯᱤ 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 ᱠᱟᱹᱴᱤᱡ ᱠᱟᱹᱴᱤᱡ ᱫᱟᱜᱮᱜᱼᱟᱭ, ᱛᱤᱱᱟᱹᱜ ᱪᱚᱨᱚᱠ ᱵᱩᱡᱷᱟᱹᱜ ᱠᱟᱱᱟ᱾ ᱢᱮᱱᱠᱷᱟᱱ ᱡᱮᱦᱮᱛᱩ ᱟᱹᱞᱤᱧ ᱵᱟᱦᱟᱨ ᱥᱮᱱ ᱩᱰᱩᱠᱚᱜ ᱠᱟᱱᱟᱞᱤᱧ, ᱛᱚ ᱟᱹᱞᱤᱧ ᱞᱟᱹᱜᱤᱫ ᱱᱚᱣᱟ ᱫᱚ ᱵᱮᱥ ᱵᱟᱝᱟ᱾ ᱟᱨ ᱧᱮᱞ ᱫᱟᱲᱮᱧ ᱠᱟᱱᱟ ᱯᱮ ᱥᱟᱡ ᱥᱟᱯᱲᱟᱣ ᱠᱟᱛᱮ ᱨᱮᱰᱤ, ᱥᱟᱶᱛᱮ ᱢᱤᱫᱴᱟᱝ, ᱵᱟᱨᱭᱟ, ᱯᱮᱭᱟ, ᱯᱮᱭᱟ ᱵᱮᱜᱽ ᱯᱮᱠᱤᱝ ᱟᱠᱟᱹᱧ᱾ ᱦᱳᱭ, ᱪᱟᱞᱟᱜ ᱠᱟᱹᱱᱟᱹᱧ ᱫᱟᱬᱟᱱ᱾ ᱟᱨ ᱤᱧᱟᱹᱜ ᱫᱟᱬᱟᱱ ᱡᱟᱭᱜᱟ ᱢᱟᱱᱮ ᱛᱚ ᱵᱟᱰᱟᱭᱟᱯᱮ ᱠᱳᱞᱠᱟᱛᱟ᱾ ᱟᱹᱰᱤ ᱫᱤᱱ ᱦᱩᱭᱱᱟ ᱵᱟᱝ ᱥᱮᱱ ᱟᱠᱟᱱᱟᱹᱧ, ᱟᱨ ᱥᱳᱱᱟ ᱦᱩᱴᱴᱟᱹ ᱜᱮ ᱪᱷᱩᱴᱤ ᱧᱟᱢ ᱠᱮᱜᱼᱟᱭ᱾ ᱟᱨ ᱦᱟᱱᱛᱮ ᱠᱷᱚᱱ ᱢᱟ ᱦᱚᱸ ᱟᱹᱰᱤ ᱡᱮᱠᱷᱟ ᱢᱮᱛᱟᱹᱧ ᱠᱟᱱᱟ, "ᱦᱤᱡᱩᱜ ᱢᱮ, ᱦᱤᱡᱩᱜ ᱢᱮ, ᱦᱤᱡᱩᱜ ᱢᱮ᱾" ᱢᱟᱱᱮ 2 ᱪᱟᱸᱫᱚ, 3 ᱪᱟᱸᱫᱚ ᱜᱟᱱ ᱦᱩᱭᱱᱟ ᱵᱟᱝ ᱥᱮᱱ ᱟᱠᱟᱱᱟᱹᱧ᱾ ᱛᱚ ᱢᱟ ᱯᱩᱨᱟᱹ ᱯᱷᱳᱱ ᱠᱟᱛᱮ ᱯᱟᱜᱽᱞᱤ ᱩᱛᱟᱹᱨᱤᱧ ᱠᱟᱱᱟ, "ᱦᱤᱡᱩᱜ ᱢᱮ, ᱦᱤᱡᱩᱜ ᱢᱮ, ᱦᱤᱡᱩᱜ ᱢᱮ᱾" ᱚᱱᱟ ᱠᱷᱟᱹᱛᱤᱨ ᱛᱮ ᱥᱮᱱ ᱦᱩᱭᱩᱜ ᱠᱟᱱᱟ᱾ ᱟᱨ ᱱᱩᱭ ᱫᱚ ᱮᱠᱷᱚᱱᱳ ᱟᱹᱣᱨᱤ ᱨᱮᱰᱤᱜ ᱟᱭ, ᱟᱨ ᱴᱨᱮᱱ ᱫᱚ ᱞᱮᱴ ᱜᱮᱭᱟ ᱵᱟᱝ? ᱦᱳᱭ, ᱢᱟᱱᱮ ᱤᱱᱟᱹ ᱫᱤᱱ ᱛᱟᱦᱞᱮ 1 ᱪᱟᱸᱫᱚ ᱞᱟ ᱵᱟᱭ ᱫᱟᱜᱮᱜᱼᱟ᱾ ᱦᱳᱭ᱾ ᱟᱥᱟᱲ ᱵᱚᱨᱚ ᱦᱩᱭ ᱟᱠᱟᱱᱟ, ᱱᱤᱛ ᱫᱷᱟᱹᱵᱤᱡ ᱵᱷᱟᱹᱵᱤᱡ ᱛᱟᱦᱮᱱᱟ ᱫᱟᱜᱟ᱾ ᱡᱮᱢᱛᱤ ᱟᱹᱞᱤᱧᱟᱜ ᱪᱮᱫ ᱠᱚᱪᱚ ᱢᱤᱫᱴᱤᱡ ᱯᱞᱟᱱ ᱦᱩᱭᱱᱟ, ᱯᱞᱟᱱ ᱢᱟ ᱵᱟᱝ ᱛᱟᱦᱮᱸ ᱞᱮᱱᱟ᱾ ᱱᱩᱭ ᱵᱚᱫᱢᱟᱥ, ᱢᱟᱱᱮ ᱥᱴᱳᱨᱤ ᱟᱸᱡᱚᱢᱟ ᱯᱮ ᱡᱩᱫᱤ ᱫᱟᱞ ᱥᱟᱱᱟᱭᱟ᱾ ᱟᱦᱟ ᱦᱟ᱾ ᱯᱩᱨᱟᱹ ᱢᱤᱫ ᱫᱤᱱ ᱱᱚᱝᱠᱟ ᱵᱮᱥ ᱵᱟᱝ ᱵᱩᱡᱷᱟᱹᱣ ᱤᱧ᱾ ᱚᱱᱟ ᱢᱩᱵᱷᱤ ᱥᱮ ᱢᱮᱢᱥ ᱠᱚᱨᱮ ᱧᱮᱞ ᱟᱠᱟᱫ ᱯᱮ ᱥᱮ, ᱫᱤᱱᱴᱟ ᱡᱟᱠᱚ ᱞᱟᱡ ᱦᱟᱹᱥᱩᱧ ᱠᱟᱱᱟ, ᱵᱟᱦᱨᱮ ᱛᱮᱦᱮᱧ ᱫᱚ ᱵᱟᱝ ᱪᱚᱸᱫᱟ ᱫᱟᱲᱮᱭᱟᱜ ᱟᱹᱧ᱾ ᱡᱮᱢᱛᱤ ᱞᱮ, "ᱟᱪᱪᱷᱟ ᱪᱚᱞᱚ ᱛᱮᱦᱮᱧ ᱫᱚ ᱵᱟᱦᱨᱮ ᱠᱷᱚᱱ ᱡᱚᱢ ᱟᱹᱜᱩᱭᱟᱞᱟᱝ᱾" ᱦᱮᱸ, ᱦᱮᱸ, ᱪᱚᱞᱚ, ᱪᱚᱞᱚ᱾ ᱚᱱᱠᱟ ᱯᱩᱨᱟᱹ ᱫᱤᱱᱴᱟ ᱡᱟᱠᱚ ᱵᱮᱥ ᱵᱟᱝ ᱵᱩᱡᱷᱟᱹᱣ ᱤᱧ, ᱵᱮᱥ ᱵᱟᱝ ᱵᱩᱡᱷᱟᱹᱣ ᱤᱧ᱾ ᱡᱮᱢᱛᱤ ᱢᱮᱛᱟ ᱠᱮᱫᱟ, "ᱠᱳᱞᱠᱟᱛᱟ ᱥᱮᱫ ᱫᱟᱬᱟ ᱟᱹᱜᱩᱭᱟᱢ ᱥᱮ? ᱪᱷᱩᱴᱤ ᱠᱚ ᱧᱟᱢᱟᱢ ᱥᱮ?" "ᱦᱳᱭ, ᱪᱷᱩᱴᱤ ᱠᱚ ᱧᱟᱢᱟ᱾" ᱦᱮᱸ, ᱯᱩᱨᱟᱹ ᱴᱷᱤᱠ᱾ ᱯᱩᱨᱟᱹ ᱥᱟᱸᱜᱮ ᱥᱟᱝ ᱵᱮᱨᱮᱫ ᱮᱱᱟᱭ, ᱵᱟᱹᱴᱤ ᱠᱚ ᱜᱷᱟᱥᱟ ᱠᱮᱜᱼᱟᱭ, ᱡᱚᱢᱟᱜ ᱮᱢᱟ ᱫᱤᱧᱟᱭ, ᱡᱷᱚᱛᱚ, ᱵᱟᱵᱟ, ᱚᱱᱟ ᱡᱟᱛᱨᱟ, ᱤᱥ᱾ ᱯᱩᱨᱟᱹ ᱢᱟᱱᱮ ᱚᱱᱟ ᱤᱧ ᱧᱮᱞ ᱟᱠᱟᱫ, ᱤᱧ ᱚᱱᱟ ᱢᱟᱱᱮ ᱵᱟᱝ ᱫᱮᱠᱷᱟ ᱫᱟᱲᱮ ᱞᱮᱫ ᱯᱮᱭᱟᱹᱧ, ᱢᱟᱱᱮ ᱵᱟᱠᱷᱟᱱ ᱱᱩᱭᱟᱜ ᱧᱮᱞ ᱛᱟᱦᱮᱸ ᱞᱮᱱᱟ᱾ ᱚᱱᱠᱟ ᱫᱚ ᱵᱟᱝᱟ, ᱢᱟ ᱦᱚᱸ ᱟᱹᱰᱤ ᱡᱚᱠᱷᱟ ᱞᱟᱹᱭᱮᱜᱼᱟ, "ᱦᱤᱡᱩᱜ ᱢᱮ, ᱦᱤᱡᱩᱜ ᱢᱮ", ᱚᱱᱟ ᱠᱷᱟᱹᱛᱤᱨ ᱛᱮ᱾ ᱢᱟ ᱫᱚ ᱢᱟᱱᱟ ᱟᱠᱟᱫ ᱞᱤᱧᱟ᱾ ᱟᱭ, ᱢᱟ ᱫᱚ ᱞᱟᱹᱭ ᱠᱟᱭ, ᱦᱮᱸ᱾ ᱢᱟ ᱜᱮ ᱞᱟᱹᱭ ᱠᱟᱭ᱾ ᱦᱮᱸ᱾ ᱟᱨ ᱩᱱᱤᱭᱟᱜ ᱤᱧ ᱫᱚ ᱠᱟᱛᱷᱟ ᱞᱟᱹᱭ ᱟᱞᱚ ᱟᱠᱟᱭ ᱡᱮ ᱚᱱᱠᱟ ᱡᱚᱵᱚᱨᱫᱚᱥᱛᱤ ᱟᱞᱚᱵᱤᱱ ᱦᱤᱡᱩᱜᱼᱟ, ᱪᱷᱩᱴᱤ ᱯᱷᱩᱴᱤ ᱧᱟᱢ ᱞᱮᱠᱷᱟᱱ ᱦᱤᱡᱩᱜ ᱵᱤᱱ᱾ ᱱᱩᱭ ᱫᱚ ᱵᱟᱝ, ᱪᱟᱞᱟᱜ ᱤᱧ᱾ ᱩᱱᱤᱭᱟᱜ ᱠᱟᱛᱷᱟ ᱟᱞᱚᱯᱮ ᱯᱟᱹᱛᱭᱟᱹᱜᱼᱟ, ᱱᱩᱭ ᱫᱚ ᱱᱚᱝᱠᱟ ᱰᱨᱮᱥ ᱟᱠᱟᱱᱟ᱾ ᱱᱚᱜᱼᱚᱭ ᱱᱩᱭ ᱞᱟᱹᱜᱤᱫ ᱱᱚᱰᱮ ᱡᱷᱚᱛᱚ ᱠᱤᱪᱷᱩ ᱩᱰᱩᱠ ᱦᱚᱴᱚ ᱠᱟᱛᱮ ᱥᱮᱱᱚᱜ ᱠᱟᱹᱱᱟᱹᱧ᱾ ᱱᱚᱰᱮ ᱯᱟᱨᱥ ᱛᱟᱭ, ᱱᱚᱣᱟ ᱪᱟᱛᱚᱢ, ᱟᱨ ᱱᱚᱣᱟ ᱠᱚ ᱱᱚᱰᱮ ᱫᱚᱦᱚ ᱨᱮᱰᱤ ᱠᱟᱛᱮ ᱜᱮ ᱥᱮᱱᱚᱜ ᱠᱟᱹᱱᱟᱹᱧ ᱱᱟᱦᱟᱜ᱾ ᱛᱚ ᱵᱟᱦᱨᱮ ᱢᱟ ᱢᱳᱥᱚᱢ ᱠᱷᱟᱨᱟᱯ ᱜᱮᱭᱟ, ᱧᱮᱞᱮᱫᱼᱟ ᱯᱮ ᱠᱟᱹᱴᱤᱡ ᱠᱟᱹᱴᱤᱡ ᱫᱟᱜᱮᱜᱼᱟᱭ, ᱚᱱᱟ ᱠᱷᱟᱹᱛᱤᱨ ᱛᱮ ᱮᱠᱪᱩᱭᱮᱞᱤ ᱯᱞᱟᱱ ᱛᱟᱦᱮᱸ ᱞᱮᱱᱟ ᱵᱟᱱᱟ ᱦᱚᱲ ᱛᱮᱜᱮ ᱛᱟᱲᱟᱢ ᱠᱟᱛᱮ ᱥᱮᱱ ᱨᱮᱱᱟᱜ, ᱢᱮᱱᱠᱷᱟᱱ ᱥᱳᱱᱟ ᱞᱟᱹᱭ ᱠᱮᱜᱼᱟᱭ ᱡᱮ ᱵᱟᱝᱟ, ᱵᱟᱱᱟ ᱦᱚᱲ ᱛᱟᱲᱟᱢ ᱠᱟᱛᱮ ᱫᱚ ᱵᱟᱞᱟᱝ ᱥᱮᱱᱚᱜ ᱟᱞᱟᱝ, ᱟᱢ ᱯᱨᱚᱛᱷᱚᱢ ᱜᱟᱹᱰᱤ ᱛᱮ ᱤᱫᱤ ᱦᱚᱴᱚᱭ ᱢᱮ, ᱟᱢ ᱫᱩᱲᱩᱵ ᱦᱟᱛᱟᱲᱚᱜ ᱢᱮ, ᱛᱟᱨᱯᱚᱨ ᱤᱧ ᱦᱮᱡ ᱠᱟᱛᱮ ᱪᱮᱧᱡᱽ ᱵᱟᱲᱟ ᱠᱟᱛᱮ ᱪᱟᱞᱟᱜ ᱤᱧ ᱱᱟ ᱵᱟᱝᱠᱷᱟᱱ᱾ ᱟᱨ ᱮᱠᱪᱩᱭᱮᱞᱤ ᱪᱮᱫ ᱦᱩᱭ ᱠᱟᱱᱟ, ᱴᱨᱮᱱ ᱚᱠᱟ ᱴᱨᱮᱱ ᱢᱮᱱᱟᱜᱼᱟ, ᱚᱱᱟ ᱴᱨᱮᱱ 2 ᱜᱷᱚᱱᱴᱟ ᱞᱮᱴ ᱜᱮᱭᱟ᱾ ᱛᱚ ᱚᱲᱟᱜ ᱨᱮ ᱛᱟᱦᱮᱸ ᱞᱮᱠᱷᱟᱱ ᱦᱚᱸ ᱵᱮᱥ ᱵᱟᱝ ᱵᱩᱡᱷᱟᱹᱜ ᱠᱟᱱᱟ, ᱠᱟᱨᱚᱱ ᱯᱷᱳᱱ ᱛᱮ ᱫᱮᱠᱷᱟᱭᱟᱭ IRCTC ᱨᱮ ᱡᱮ ᱞᱮᱴ ᱜᱮᱭᱟ, ᱠᱤᱱᱛᱩ ᱚᱸᱰᱮ ᱥᱮᱱ ᱞᱮᱠᱷᱟᱱ ᱛᱚᱵᱮ ᱛᱚ ᱵᱩᱡᱷᱟᱹᱣᱟᱞᱤᱧ ᱡᱮ ᱞᱮᱴ ᱜᱮᱭᱟ ᱥᱮ ᱪᱮᱫ ᱜᱮᱭᱟ᱾ ᱛᱚ ᱚᱱᱟ ᱠᱷᱟᱹᱛᱤᱨ ᱛᱮ ᱥᱚᱵ ᱛᱷᱮᱠᱮ ᱵᱮᱴᱟᱨ ᱚᱠᱟ ᱴᱟᱭᱤᱢ ᱨᱮ ᱴᱨᱮᱱ ᱢᱮᱱᱟᱜᱼᱟ, ᱚᱱᱟ ᱴᱟᱭᱤᱢ ᱨᱮᱜᱮ ᱥᱮᱴᱮᱨ ᱜᱮ ᱵᱮᱥ ᱥᱴᱮᱥᱚᱱ ᱨᱮ᱾ ᱛᱟᱨᱯᱚᱨᱮ ᱛᱟᱨ ᱴᱨᱮᱱ ᱞᱮᱴ ᱮᱱᱟ ᱡᱟᱦᱟᱸᱭᱮᱱᱟ, ᱚᱱᱟ ᱯᱚᱨᱮᱛᱮ ᱧᱮᱞᱟᱵᱚᱱ᱾ ᱟᱨ ᱱᱤᱛᱚᱜ ᱢᱟ ᱵᱟᱦᱨᱮ ᱱᱚᱝᱠᱟ ᱫᱟᱜᱮᱜᱼᱟᱭ, ᱛᱚ ᱵᱟᱦᱨᱮ ᱵᱷᱤᱰᱤᱭᱳ ᱵᱟᱝ ᱫᱟᱲᱮᱭᱟᱜ ᱤᱧ, ᱮᱠᱵᱟᱨᱮ ᱥᱴᱮᱥᱚᱱ ᱨᱮ ᱥᱮᱴᱮᱨ ᱠᱟᱛᱮ ᱛᱟᱨᱯᱚᱨ ᱵᱷᱤᱰᱤᱭᱳ ᱚᱱ ᱮᱫ ᱤᱧ᱾ ᱩᱱᱟᱹᱜ ᱞᱮᱴ ᱠᱮᱫ ᱫᱚ᱾ ᱚᱲᱟᱜ ᱨᱮᱱᱟᱜ ᱪᱟᱹᱵᱤ ᱦᱤᱲᱤᱧ ᱦᱚᱴᱚ ᱠᱟᱜ ᱠᱟᱱ᱾ ᱩᱱᱤ ᱜᱮ ᱟᱹᱜᱩ ᱛᱚᱨᱟ ᱟᱠᱟᱫ᱾ ᱚ, ᱟᱢ ᱫᱚ ᱪᱟᱞᱟᱣ ᱠᱟᱛᱮ ᱪᱟᱹᱵᱤ ᱯᱟᱸᱡᱟᱭᱮᱫ ᱟᱢ? ᱪᱟᱹᱵᱤ ᱫᱚ ᱤᱧ ᱟᱹᱜᱩ ᱛᱚᱨᱟ ᱟᱠᱟᱫ ᱫᱚᱧ᱾ ᱟᱫᱚ ᱚᱱᱟ ᱞᱟᱹᱭᱟᱢ ᱥᱮ᱾ ᱚ, ᱵᱟᱪᱷᱟ᱾ 10ᱴᱟ ᱪᱟᱹᱵᱤ ᱟᱹᱜᱩ ᱠᱟᱛᱮ ᱪᱮᱫ ᱪᱤᱠᱟᱹᱭᱟᱢ? ᱚᱱᱟ ᱦᱚᱸ ᱠᱟᱛᱷᱟ᱾ ᱟᱨ ᱤᱧ ᱫᱚ ᱟᱹᱰᱤ ᱞᱟᱦᱟ ᱨᱮᱜᱮ ᱥᱮᱴᱮᱨ ᱦᱩᱭ ᱞᱮᱱ ᱛᱟᱦᱮᱱ, ᱢᱮᱱᱠᱷᱟᱱ ᱮᱠᱞᱟ ᱛᱟᱦᱮᱸ ᱞᱮᱱᱟᱹᱧ ᱛᱚ, ᱚᱱᱟ ᱠᱷᱟᱹᱛᱤᱨ ᱛᱮ ᱟᱨ ᱵᱟᱝ ᱩᱰᱩᱠ ᱟᱹᱧ ᱱᱚᱣᱟ᱾ ᱩᱱᱤ ᱱᱤᱛᱚᱜ ᱜᱮ ᱦᱮᱡ ᱮᱱᱟᱭ᱾ ᱟᱨ ᱱᱤᱛᱚᱜ ᱥᱮᱱᱚᱜ ᱠᱟᱱᱟᱞᱤᱧ ᱱᱟᱦᱟᱜ ᱴᱨᱮᱱ ᱥᱮᱱ᱾ ᱴᱨᱮᱱ ᱞᱮᱴ ᱜᱮᱭᱟ ᱵᱟᱝ? ᱴᱨᱮᱱ ᱫᱚ ᱟᱹᱰᱤ ᱞᱮᱴ ᱜᱮᱭᱟ᱾ ᱟᱨ ᱱᱩᱭ ᱫᱚ ᱟᱹᱰᱤ ᱞᱮᱴ ᱠᱟᱛᱮ ᱦᱮᱡ ᱠᱟᱱᱟᱭ᱾ ᱯᱩᱨᱟᱹ 15-20 ᱢᱤᱱᱤᱴ ᱛᱤᱸᱜᱩ ᱞᱮᱱᱟᱹᱧ᱾ ᱱᱚᱱᱛᱮ ᱦᱚᱸ ᱯᱩᱨᱟᱹ ᱧᱩᱛ ᱜᱮ ᱧᱮᱞᱚᱜ ᱠᱟᱱᱟ᱾ ᱦᱮᱸ, ᱱᱚᱰᱮ ᱦᱤᱡᱩᱜ ᱢᱮᱥᱮ᱾ ᱤᱧ ᱜᱮ ᱚᱱᱠᱟ ᱧᱮᱞᱚᱜ ᱠᱟᱹᱱᱟᱹᱧ ᱥᱮ ᱟᱢ ᱦᱚᱸ ᱚᱱᱠᱟ ᱜᱮ ᱧᱮᱞᱚᱜ? ᱜᱟᱹᱲᱤ ᱞᱮᱠᱟ ᱧᱮᱞᱚᱜ ᱠᱟᱱᱟ᱾ ᱧᱩᱛ ᱜᱮᱭᱟ᱾ ᱦᱳᱭ᱾ ᱛᱚ ᱪᱚᱞᱚ᱾ ᱱᱟᱥᱟ ᱢᱮᱥᱮ᱾ ᱜᱚᱜ ᱢᱮ᱾ ᱭᱮᱥ᱾ ᱡᱤᱢ ᱠᱚᱨᱟᱣ ᱠᱟᱛᱮ ᱫᱟᱲᱮ ᱵᱮᱱᱟᱣ ᱦᱚᱪᱚ ᱠᱟᱹᱧ ᱪᱮᱫ ᱠᱷᱟᱹᱛᱤᱨ? ᱱᱚᱣᱟ ᱛᱩᱞ ᱞᱟᱹᱜᱤᱫ ᱵᱟ? ᱦᱳᱭ᱾ ᱜᱩᱰ᱾ ᱪᱚᱞᱚ᱾ ᱟᱨ ᱱᱚᱣᱟᱴᱟᱜ ᱥᱟᱵ ᱢᱮ᱾ ᱱᱤᱛᱚᱜ ᱯᱟᱨᱪᱷᱟ ᱯᱟᱨᱪᱷᱟ ᱧᱮᱞᱚᱜ ᱠᱟᱹᱱᱟᱹᱧ ᱟᱨ ᱫᱟᱜᱮᱜᱼᱟᱭ, ᱤᱧ ᱫᱚ ᱪᱟᱛᱚᱢ ᱵᱟᱝ ᱩᱰᱩᱠ ᱟᱹᱧ ᱟᱨ ᱟᱡ ᱫᱚ ᱦᱤᱥᱟᱹ ᱪᱟᱛᱚᱢ ᱦᱟᱛᱟᱣ ᱡᱚᱝ ᱠᱮᱭᱟ᱾ ᱪᱚ, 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 ᱪᱚ᱾ ᱞᱚᱜᱚᱱ, ᱞᱚᱜᱚᱱ, ᱞᱚᱜᱚᱱ᱾ ᱛᱮᱦᱮᱧ ᱢᱟ ᱟᱹᱰᱤ ᱨᱟᱹᱥᱠᱟᱹ ᱵᱩᱡᱷᱟᱹᱜ ᱤᱧ᱾ ᱱᱤᱛᱚᱜ ᱫᱟᱹᱲ ᱞᱟᱹᱜᱤᱫ, ᱴᱷᱤᱠ ᱜᱮᱭᱟ? ᱟᱹᱞᱤᱧᱟᱜ ᱫᱚ ᱦᱮᱡ ᱜᱮ ᱵᱟᱝ ᱦᱤᱡᱩᱜ ᱠᱟᱱᱟ, ᱡᱚᱛᱚ ᱴᱨᱮᱱ ᱯᱟᱥ ᱪᱟᱵᱟᱭᱮᱱᱟ᱾ ᱟᱨ ᱛᱟᱺᱜᱤ ᱨᱮᱜᱮ ᱢᱮᱱᱟᱜ ᱞᱤᱧᱟ ᱡᱮ ᱛᱤᱨᱮ ᱦᱤᱡᱩᱜ ᱛᱟᱹᱞᱤᱧᱟ᱾ ᱮᱠᱪᱩᱭᱮᱞᱤ 9:30 ᱨᱮ ᱛᱟᱦᱮᱸ ᱞᱮᱱᱟ, ᱱᱤᱛᱚᱜ ᱫᱷᱟᱹᱵᱤᱡ ᱴᱨᱮᱱ ᱜᱮ ᱫᱮᱠᱷᱟ ᱫᱚ ᱱᱤᱭᱟᱹ ᱯᱚᱨᱮ ᱯᱚᱨᱮ ᱦᱤᱡᱩᱜ ᱠᱟᱛᱷᱟ ᱵᱟᱝ᱾ 11ᱴᱟ ᱨᱮ ᱢᱮᱱᱟᱜᱼᱟ ᱥᱮ? 11ᱴᱟ᱾ ᱟᱨ ᱩᱱᱤ ᱫᱚ ᱯᱩᱨᱟᱹ ᱯᱷᱨᱮᱥ ᱨᱮᱜᱮ ᱢᱮᱱᱟᱭᱟ᱾ ᱨᱟᱹᱥᱠᱟᱹ ᱵᱩᱡᱷᱟᱹᱜ ᱤᱧ ᱥᱮ, ᱟᱹᱰᱤ ᱫᱤᱱ ᱯᱚᱨᱮ ᱥᱮᱱᱚᱜ ᱠᱟᱹᱱᱟᱹᱧ᱾ ᱩᱱᱤᱭᱟᱜ ᱡᱚᱥ ᱫᱚ ᱟᱞᱜᱟ ᱜᱮ ᱢᱮᱱᱟᱜᱼᱟ, ᱢᱤᱫᱴᱤᱡ ᱦᱟᱭ ᱞᱮᱵᱮᱞ ᱨᱮ ᱢᱮᱱᱟᱜᱼᱟ᱾ ᱦᱮᱡ ᱞᱮᱜᱮ, ᱴᱨᱮᱱ ᱦᱮᱡ ᱞᱮᱜᱮ, ᱫᱮᱡ ᱯᱚᱨᱮ ᱱᱟᱦᱟᱜ ᱨᱚᱯᱚᱲ ᱠᱟᱱᱟᱞᱤᱧ ᱱᱟᱦᱟᱜ᱾ ᱦᱮᱸ᱾ ᱮᱠᱪᱩᱭᱮᱞᱤ ᱟᱨ ᱢᱤᱫᱴᱟᱝ ᱵᱮᱥ ᱛᱮ ᱱᱤᱛᱚᱜ ᱚᱠᱟ ᱴᱨᱮᱱ ᱨᱮ ᱥᱮᱱᱚᱜ ᱟᱹᱞᱤᱧ, ᱚᱸᱰᱮ ᱜᱤᱛᱤᱡ ᱠᱟᱛᱮ ᱥᱮᱱ ᱫᱟᱲᱮᱭᱟᱜ ᱤᱧ᱾ ᱤᱧ ᱢᱟ ᱯᱩᱨᱟᱹ ᱢᱩᱵᱷᱤ ᱧᱮᱞ ᱧᱮᱞ ᱛᱮ ᱪᱟᱞᱟᱜ ᱤᱧ᱾ ᱛᱚ ᱯᱷᱟᱭᱱᱟᱞᱤ ᱟᱹᱰᱤ ᱜᱷᱟᱹᱲᱤᱡ ᱛᱟᱺᱜᱤ ᱯᱚᱨᱮ ᱴᱨᱮᱱ ᱦᱮᱡ ᱥᱮᱴᱮᱨᱚᱜ ᱠᱟᱱᱟ᱾ ᱱᱤᱛᱚᱜ ᱨᱟᱹᱥᱠᱟᱹ ᱵᱩᱡᱷᱟᱹᱜ ᱤᱧ ᱠᱟᱹᱴᱤᱡ ᱪᱩᱞᱩᱝ᱾ ᱮᱱᱟᱝ ᱠᱷᱚᱱ ᱛᱤᱸᱜᱩ ᱠᱟᱹᱱᱟᱹᱧ, ᱢᱟᱱᱮ 8ᱴᱟ ᱨᱮ ᱦᱮᱡ ᱠᱟᱹᱱᱟᱹᱧ, ᱱᱤᱛᱚᱜ 11ᱴᱟ ᱜᱟᱱ ᱵᱟᱡᱮ ᱮᱱᱟ ᱵᱟᱝ? 11ᱴᱟ ᱵᱟᱡᱟᱜ ᱠᱟᱱᱟ, ᱱᱤᱛᱚᱜ ᱦᱤᱡᱩᱜ ᱠᱟᱱᱟ ᱴᱨᱮᱱ᱾ ᱦᱳᱭ, ᱥᱮᱴᱮᱨ ᱤᱫᱤᱭᱮᱱᱟ᱾ ᱟᱨ ᱱᱤᱛᱚᱜ ᱫᱚ ᱛᱮᱦᱮᱧ ᱫᱚ ᱥᱴᱮᱥᱚᱱ ᱠᱟᱹᱴᱤᱡ ᱯᱷᱟᱸᱠᱟ ᱯᱷᱟᱸᱠᱟ ᱜᱮᱭᱟ᱾ ᱵᱟᱝᱟ, ᱱᱤᱛᱚᱜ ᱱᱚᱣᱟ ᱴᱨᱮᱱ ᱠᱚᱨᱮ ᱫᱚ ᱵᱟᱠᱚ ᱫᱮᱡᱚᱜ ᱜᱮᱭᱟ ᱠᱚ᱾ ᱚᱠᱟ ᱴᱨᱮᱱ, ᱡᱚᱱᱚᱥᱚᱛᱟᱵᱫᱤ, ᱤᱥᱴ ᱠᱳᱥᱴ, ᱱᱚᱣᱟ ᱠᱚᱨᱮ ᱫᱚ ᱫᱮᱡᱚᱜ ᱜᱮᱭᱟ ᱠᱚ᱾ ᱮᱥᱤ ᱵᱟᱞᱟ ᱥᱮ ᱪᱮᱫ? ᱵᱟᱝ, ᱵᱟᱝ᱾ ᱡᱟᱱᱞᱟ ᱠᱚ ᱡᱚᱛᱚ ᱵᱚᱱᱫᱚ ᱜᱮᱭᱟ ᱥᱮ, ᱚᱱᱟᱛᱮ ᱵᱷᱟᱵᱤ ᱠᱤ ᱮᱥᱤ ᱵᱟᱞᱟ ᱜᱮᱫ ᱟᱠᱟᱫ ᱥᱮ ᱪᱮᱫ ᱟᱵᱟᱨ᱾ ᱮᱥᱤ ᱢᱟ ᱵᱟᱝ ᱥᱩᱴ ᱜᱮ ᱛᱤᱧᱟ ᱥᱮ᱾ ᱪᱚᱞᱚ᱾ ᱵᱟᱯᱨᱮ, ᱥᱟᱺᱜᱤᱧ ᱨᱮᱱ ᱫᱚ ᱚᱫᱚᱨ ᱢᱮ᱾ ᱱᱚᱣᱟᱴᱟᱜ? ᱯᱩᱨᱟᱹ ᱞᱚᱦᱚᱫ ᱪᱟᱵᱟ ᱟᱠᱟᱱᱟ ᱱᱚᱣᱟ ᱢᱟ᱾ ᱱᱚᱰᱮ ᱫᱚ᱾ ᱱᱤᱛᱚᱜ ᱱᱩᱭ ᱥᱟᱬᱟᱜᱤᱨᱤ᱾ ᱛᱚ ᱯᱷᱟᱭᱱᱟᱞᱤ ᱴᱨᱮᱱ ᱟᱲᱟᱜ ᱦᱩᱭ ᱟᱠᱟᱭ᱾ ᱟᱨ ᱤᱧ ᱢᱤᱫᱴᱤᱡ ᱜᱟᱢᱪᱷᱟ ᱥᱟᱵ ᱟᱠᱟᱫᱟᱹᱧ, ᱮᱠᱪᱩᱭᱮᱞᱤ ᱵᱷᱟᱹᱵᱤ ᱞᱤᱧ ᱱᱚᱣᱟ ᱡᱚᱫᱤᱧ, ᱮᱠᱪᱩᱭᱮᱞᱤ ᱱᱚᱣᱟ ᱫᱩᱲᱩᱵ ᱞᱟᱹᱜᱤᱫ, ᱠᱤᱱᱛᱩ ᱚᱫᱟ ᱛᱟᱦᱮᱸ ᱞᱮᱱᱟ ᱛᱚ, ᱟᱫᱚ ᱠᱤᱱᱛᱩ ᱱᱚᱣᱟ ᱮᱠᱪᱩᱭᱮᱞᱤ ᱜᱚᱦᱚ ᱢᱟᱱᱮ ᱩᱠᱩ ᱛᱟᱦᱮᱸ ᱞᱮᱱᱟ ᱛᱚ, ᱵᱟᱝ ᱵᱟᱰᱟᱭ ᱧᱟᱢ ᱞᱮᱱᱟ᱾ ᱱᱤᱛᱚᱜ ᱫᱚ ᱯᱷᱟᱭᱱᱟᱞᱤ ᱴᱷᱤᱠ ᱴᱷᱟᱠ ᱜᱮᱭᱟ᱾ ᱟᱨ ᱥᱚᱦᱟᱜᱤ ᱫᱚ ᱪᱮᱛᱟᱱ ᱛᱮ ᱵᱚᱞᱚ ᱦᱩᱭ ᱟᱠᱟᱱᱟ, ᱩᱱᱤ ᱧᱮᱞᱮ ᱯᱮ᱾ ᱩᱱᱤ ᱫᱚ ᱟᱡᱟᱜ ᱯᱞᱟᱱ ᱫᱚᱦᱚ ᱟᱠᱟᱫ, ᱢᱩᱵᱷᱤ ᱧᱮᱞᱟᱭ, ᱢᱤᱫᱴᱤᱡ ᱢᱩᱵᱷᱤ ᱰᱟᱣᱩᱱᱞᱳᱰ ᱟᱠᱟᱫᱤᱧ᱾ ᱩᱱᱤ ᱫᱚ ᱟᱨᱟᱢ ᱥᱮ ᱡᱟᱹᱯᱤᱫ ᱡᱟᱹᱯᱤᱫ ᱛᱮᱜᱮ ᱱᱟᱦᱟᱜ, ᱚᱱᱠᱟ ᱜᱮ ᱚᱱᱟ ᱠᱷᱟᱹᱛᱤᱨ ᱛᱮ ᱤᱧ ᱫᱚ ᱥᱟᱭᱤᱰ ᱵᱟᱞᱟ ᱨᱤᱡᱟᱨᱵᱷ ᱟᱠᱟᱫ ᱤᱧ, ᱥᱟᱭᱤᱰ ᱚᱯᱚᱨ ᱟᱨ ᱞᱳᱭᱟᱨ᱾ ᱛᱟᱠᱤ ᱠᱟᱹᱴᱤᱡ ᱪᱩᱞᱩᱝ ᱵᱟᱝ ᱯᱨᱚᱵᱞᱮᱢᱚᱜᱼᱟ, ᱠᱚᱢᱯᱞᱤᱠᱮᱥᱤ᱾ ᱵᱟᱠᱷᱟᱱ ᱱᱚᱣᱟ ᱵᱟᱞᱟ ᱦᱚᱸ ᱢᱮᱱᱟᱜᱼᱟ, ᱱᱚᱣᱟ ᱵᱟᱞᱟ ᱦᱚᱸ ᱢᱮᱱᱟᱜᱼᱟ, ᱠᱤᱱᱛᱩ ᱱᱚᱣᱟ ᱫᱚ ᱵᱟᱹᱞᱤᱧ ᱯᱨᱤᱯᱷᱟᱨ ᱜᱮᱭᱟ ᱞᱤᱧ᱾ ᱢᱟᱱᱮ ᱡᱩᱫᱤ ᱱᱚᱣᱟ ᱫᱚ, ᱢᱟᱱᱮ ᱱᱚᱣᱟ ᱡᱮ ᱯᱮᱭᱟ ᱢᱮᱱᱟᱜᱼᱟ, ᱱᱚᱣᱟ ᱮᱠᱪᱩᱭᱮᱞᱤ ᱠᱟᱹᱴᱤᱡ ᱪᱩᱞᱩᱝ ᱯᱨᱚᱵᱞᱮᱢᱚᱜ ᱜᱮᱭᱟ, ᱢᱟᱱᱮ ᱡᱩᱫᱤ ᱞᱚᱝ ᱨᱩᱴ ᱨᱮ ᱱᱚᱣᱟ ᱯᱨᱤᱯᱷᱟᱨ, ᱱᱚᱣᱟ ᱪᱮᱛᱟᱱ ᱵᱟᱞᱟ ᱯᱮᱭᱟ ᱯᱨᱤᱯᱷᱟᱨ ᱜᱮᱭᱟ ᱞᱤᱧ᱾ ᱢᱟ ᱛᱚᱵᱮ ᱠᱟᱹᱴᱤᱡ ᱠᱟᱹᱴᱤᱡ ᱪᱟᱞᱟᱜ ᱟᱹᱞᱤᱧ, ᱱᱤᱛᱚᱜ ᱫᱚ ᱱᱟᱜ ᱫᱟᱜ ᱜᱮᱭᱟᱭ, ᱱᱚᱣᱟ ᱡᱷᱚᱨᱠᱟ ᱫᱚ ᱱᱟᱜ ᱵᱟᱝ ᱠᱷᱩᱞᱟᱹᱣ ᱫᱟᱲᱮᱭᱟᱜ ᱟᱹᱧ᱾ ᱟᱨ ᱫᱮᱠᱷᱟᱜ ᱟᱵᱚᱱ ᱵᱟᱹᱭ ᱵᱟᱹᱭ ᱛᱮ ᱱᱟᱦᱟᱜ, ᱡᱩᱫᱤ ᱦᱩᱭᱩᱜ ᱠᱟᱱᱟ ᱱᱟᱦᱟᱜ ᱴᱨᱮᱱ ᱨᱮ ᱫᱮᱠᱷᱟᱣ ᱯᱮᱭᱟᱹᱧ᱾ ᱟᱨ ᱵᱟᱦᱟᱨ ᱛᱮᱢᱟ ᱚᱱᱮ ᱧᱮᱞ ᱫᱟᱲᱮᱭᱟᱜ ᱠᱟᱱᱟ ᱯᱮ, ᱚᱱᱮ ᱫᱟᱜ ᱠᱚ ᱯᱩᱨᱟᱹ ᱩᱫᱷᱟᱣ ᱩᱛᱟᱹᱨ ᱟᱠᱟᱱᱟ᱾ ᱥᱤᱫᱷᱟᱹ ᱦᱟᱣᱲᱟ ᱨᱮ ᱫᱮᱠᱷᱟᱜ ᱟᱵᱚᱱ᱾ 2 ᱜᱷᱚᱱᱴᱟ ᱛᱤᱸᱜᱩ ᱟᱠᱟᱫ ᱠᱷᱚᱲᱚᱜᱽᱯᱩᱨ ᱨᱮᱜᱮ᱾ ᱦᱳᱭ᱾ ᱤᱧ ᱪᱮᱛᱟᱱ ᱨᱮ ᱜᱤᱛᱤᱡ ᱞᱮᱭ, ᱢᱟᱱᱮ 2 ᱜᱷᱚᱱᱴᱟ, ᱩᱱᱤ ᱞᱟᱹᱭᱮᱜᱼᱟ 2 ᱜᱷᱚᱱᱴᱟ ᱛᱤᱸᱜᱩ ᱟᱠᱟᱫ, ᱛᱚ ᱚᱱᱟ ᱠᱷᱟᱹᱛᱤᱨ ᱤᱧ ᱦᱚᱸ ᱪᱮᱛᱟᱱ ᱠᱷᱚᱱ ᱞᱟᱛᱟᱨ ᱨᱮ ᱟᱬᱜᱚ ᱟᱠᱟᱱᱟᱹᱧ᱾ ᱟᱨ ᱱᱤᱛᱚᱜ ᱧᱮᱞ ᱧᱮᱞ ᱛᱮ ᱪᱟᱞᱟᱜ ᱠᱟᱹᱱᱟᱹᱧ, ᱛᱤᱱᱟᱹᱜ ᱪᱚᱨᱚᱠ ᱵᱩᱡᱷᱟᱹᱜ ᱠᱟᱱᱟ᱾ ᱳᱭ᱾ ᱦᱮᱸ? ᱵᱮᱥ ᱵᱟᱝ ᱵᱩᱡᱷᱟᱹᱜ ᱠᱟᱱᱟ᱾ ᱪᱮᱫᱟᱜ? ᱢᱟᱱᱮ ᱢᱤᱫᱴᱤᱡ 11ᱴᱟ ᱨᱮ ᱫᱮᱡ ᱟᱠᱟᱱᱟ, 3:30 ᱥᱮᱴᱮᱨᱚᱜ ᱠᱟᱱᱟ, ᱵᱟᱡᱟᱜ ᱠᱟᱱᱟ ᱱᱤᱛᱚᱜ᱾ ᱢᱟᱱᱮ ᱟᱹᱣᱨᱤ, ᱚᱸᱰᱮ ᱠᱷᱚᱱ ᱟᱬᱜᱚ ᱠᱟᱛᱮ ᱯᱩᱱᱮ ᱟᱨᱚ ᱠᱷᱤᱫᱤᱨᱯᱩᱨ ᱥᱮᱱᱚᱜ ᱞᱟᱹᱜᱤᱫ ᱫᱚ ᱟᱨᱦᱚᱸ ᱟᱫᱷᱟ ᱜᱷᱚᱱᱴᱟ᱾ ᱢᱟᱱᱮ ᱚᱱᱟ ᱠᱷᱚᱱ ᱵᱮᱴᱟᱨ ᱱᱩᱭ ᱢᱮᱛᱟ ᱠᱮᱫᱤᱧ ᱵᱟᱨ ᱵᱟᱨ, "ᱪᱚᱞᱚ ᱵᱟᱜᱟᱛᱮ, ᱵᱟᱜᱟᱛᱮ", 6ᱴᱟ ᱨᱮ ᱫᱮᱡ ᱞᱮᱠᱷᱟᱱ 12:30 ᱨᱮ ᱟᱨᱟᱢ ᱥᱮ 6 ᱜᱷᱚᱱᱴᱟ ᱡᱟᱨᱱᱤ, ᱠᱤᱱᱛᱩ ᱴᱟᱭᱤᱢᱞᱤ ᱥᱮᱴᱮᱨ ᱠᱚᱜᱼᱟ᱾ ᱟᱨ ᱱᱚᱣᱟ ᱢᱟᱱᱮ ᱛᱤᱥ ᱦᱚᱸ ᱟᱞᱚᱯᱮ ᱞᱚᱝ ᱨᱩᱴ, ᱛᱤᱥ ᱦᱚᱸ ᱟᱞᱚᱯᱮ ᱥᱟᱵᱟ, ᱢᱟᱱᱮ ᱞᱚᱝ ᱨᱩᱴ ᱴᱨᱮᱱ᱾ ᱟᱪᱪᱷᱟ᱾ ᱚᱱᱟ ᱠᱷᱚᱱ ᱵᱮᱴᱟᱨ ᱥᱚᱨᱴᱮᱥᱴ ᱰᱤᱥᱴᱮᱱᱥ ᱵᱟᱞᱟ ᱥᱟᱵ ᱯᱮ, ᱤᱡᱤᱞᱤ ᱥᱮᱴᱮᱨᱚᱜᱼᱟ ᱯᱮ᱾ ᱱᱚᱣᱟ ᱠᱷᱚᱱ 6ᱴᱟ ᱵᱟᱞᱟ ᱴᱨᱮᱱ ᱜᱮ ᱵᱮᱥ ᱛᱟᱦᱮᱸ ᱞᱮᱱᱟ᱾ ᱟᱫᱚ ᱢᱮᱛᱟ ᱠᱮᱫᱤᱧ ᱵᱟᱭ ᱟᱸᱡᱚᱢ ᱞᱮᱭᱟ, ᱟᱡ ᱜᱮ ᱢᱟᱴᱟᱜ ᱠᱟᱱᱟ, ᱤᱧᱟᱹᱜ ᱫᱚ ᱪᱮᱫ? ᱟᱯᱮ? ᱪᱮᱫᱟᱜ ᱩᱱᱟᱹᱜ ᱞᱚᱜᱚᱱ ᱫᱚ ᱪᱮᱫᱟᱜ ᱟᱢᱟᱜ, ᱦᱮᱸ? ᱪᱮᱫ? ᱢᱮᱱᱟᱜᱼᱟ, ᱢᱮᱱᱟᱜᱼᱟ, ᱥᱟᱨᱯᱨᱟᱭᱤᱡᱽ ᱢᱮᱱᱟᱜᱼᱟ, ᱚᱱᱟ ᱫᱚ ᱦᱩᱭ ᱦᱚᱪᱚᱣᱟᱜ ᱢᱮ, ᱦᱮᱯᱮᱱ ᱦᱚᱪᱚᱣᱟᱜ ᱢᱮ, ᱛᱟᱯᱚᱨᱮ ᱞᱟᱹᱭᱟᱢ᱾ ᱥᱟᱨᱯᱨᱟᱭᱤᱡᱽ? ᱤᱧ ᱢᱟ ᱵᱟᱰᱟᱭ ᱦᱚᱸ ᱵᱟᱝ ᱵᱟᱰᱟᱭ ᱪᱮᱫ ᱥᱟᱨᱯᱨᱟᱭᱤᱡᱽ, ᱪᱮᱫ ᱥᱟᱨᱯᱨᱟᱭᱤᱡᱽ? ᱥᱟᱨᱯᱨᱟᱭᱤᱡᱽ ᱢᱟ ᱥᱟᱨᱯᱨᱟᱭᱤᱡᱽ ᱜᱮ ᱛᱟᱦᱮᱱᱟ, ᱡᱩᱫᱤ ᱞᱟᱹᱭ ᱠᱤᱧ ᱚᱱᱟ, ᱛᱟᱦᱚᱞᱮ ᱪᱮᱫ ᱥᱟᱨᱯᱨᱟᱭᱤᱡᱽ ᱦᱩᱭᱱᱟ ᱠᱤ? ᱛᱟᱦᱚᱞᱮ ᱧᱮᱞ ᱦᱩᱭᱩᱜᱼᱟ ᱪᱮᱫ ᱥᱟᱨᱯᱨᱟᱭᱤᱡᱽ ᱢᱮᱱᱟᱜᱼᱟ᱾ ᱟᱨ ᱠᱟᱹᱴᱤᱡ ᱪᱩᱞᱩᱝ ᱤᱧ ᱯᱞᱟᱱ ᱵᱟᱲᱟ ᱟᱠᱟᱫ ᱤᱧ, ᱟᱫᱚ ᱢᱟᱱᱮ ᱤᱧ ᱵᱟᱝ ᱞᱟᱹᱭ ᱠᱟᱛᱮ ᱜᱮ ᱥᱟᱨᱯᱨᱟᱭᱤᱡᱽ ᱪᱟᱹᱞᱩᱜ ᱠᱟᱱᱟ᱾ ᱤᱧ ᱦᱚᱸ ᱢᱮᱱᱟᱹᱧ ᱥᱮ ᱟᱢᱟᱜ ᱥᱟᱨᱯᱨᱟᱭᱤᱡᱽ ᱨᱮ ᱤᱧ ᱞᱟᱹᱜᱤᱫ᱾ ᱟᱢ ᱫᱚ, ᱟᱡ ᱢᱟ ᱩᱱᱤ ᱢᱟ ᱞᱟᱹᱭ ᱟᱠᱟᱫ, ᱤᱧ ᱫᱚ ᱠᱷᱟᱹᱞᱤ ᱠᱳᱞᱠᱟᱛᱟ ᱜᱮ ᱥᱮᱱᱚᱜ ᱟᱹᱧ, ᱟᱫᱚ ᱚᱠᱟ ᱥᱮᱱ ᱦᱚᱸ ᱵᱟᱝ ᱥᱮᱱᱚᱜ᱾ ᱛᱚ ᱩᱱᱤ ᱤᱱᱴᱟᱨᱮᱥᱴ ᱵᱟᱹᱪᱩᱜ ᱛᱟᱭᱟ᱾ ᱟᱨ ᱧᱮᱞᱮ ᱠᱟᱱᱟ ᱯᱮ, ᱚᱠᱟᱨᱮ ᱪᱟᱞᱟᱣ ᱞᱮᱠᱷᱟᱱ, "ᱮ, ᱵᱟᱝ ᱪᱟᱞᱟᱜ, ᱮ, ᱵᱟᱝ ᱪᱟᱞᱟᱜ᱾" ᱵᱟᱫ ᱫᱚ ᱵᱟᱫ ᱟᱠᱟᱫᱟᱹᱧ, ᱠᱤᱱᱛᱩ ᱮᱰ ᱫᱚ ᱮᱰ ᱜᱮᱭᱟ᱾ ᱫᱚ ᱠᱷᱟᱹᱞᱤ ᱛᱚ ᱧᱮᱞ ᱞᱮᱜᱮ ᱵᱚᱱ ᱪᱮᱫ ᱥᱟᱨᱯᱨᱟᱭᱤᱡᱽ, ᱤᱧ ᱢᱟ ᱥᱚᱠ ᱩᱛᱟᱹᱨ ᱟᱠᱟᱱᱟᱹᱧ᱾ ᱩᱱᱤ ᱥᱟᱨᱯᱨᱟᱭᱤᱡᱽ ᱟᱸᱡᱚᱢ ᱛᱮ, ᱡᱟᱦᱟᱱᱟᱜ ᱜᱮ ᱢᱤᱫᱴᱮᱱ ᱥᱟᱨᱯᱨᱟᱭᱤᱡᱽ ᱟᱠᱟᱫ, ᱤᱧ ᱫᱚ ᱵᱟᱭ ᱢᱮᱛᱟ ᱟᱠᱟᱫᱤᱧᱟ᱾ ᱚᱱᱟ ᱯᱚᱨᱮᱛᱮ ᱧᱮᱞ ᱦᱩᱭᱩᱜᱼᱟ ᱱᱟᱦᱟᱜ᱾ ᱟᱨ ᱤᱧ ᱫᱚ ᱫᱟᱹᱲ ᱞᱟᱹᱜᱤᱫ, ᱦᱮᱸ? ᱯᱨᱤᱯᱮᱰ ᱴᱮᱠᱥᱤ ᱞᱟᱹᱜᱤᱫ ᱞᱟᱭᱤᱱ ᱦᱩᱭᱩᱜᱼᱟ, ᱤᱧ ᱫᱚ ᱫᱟᱹᱲ ᱞᱟᱹᱜᱤᱫ᱾ ᱦᱟᱹᱱᱤ ᱟᱨ ᱥᱚᱦᱟᱜᱤ ᱫᱚ ᱦᱟᱹᱱᱤ ᱦᱟᱸᱰᱮ, ᱦᱟᱹᱱᱤ ᱞᱟᱭᱤᱱ ᱨᱮ ᱛᱤᱸᱜᱩ ᱟᱠᱟᱱᱟᱭ᱾ ᱩᱱᱤ ᱫᱚ ᱞᱚᱜᱚᱱ ᱜᱮ ᱵᱷᱮᱡᱟ ᱦᱚᱪᱚ ᱠᱟᱹᱫᱤᱧ᱾ ᱤᱧ ᱞᱟᱹᱜᱤᱫ ᱫᱩ, ᱮᱠᱪᱩᱭᱮᱞᱤ ᱱᱚᱰᱮ ᱞᱟᱭᱤᱱ ᱞᱟᱜᱟᱜ ᱜᱮᱭᱟ, ᱟᱹᱰᱤ ᱥᱮᱬᱟ ᱞᱟᱭᱤᱱ ᱞᱟᱜᱟᱜ ᱜᱮᱭᱟ᱾ ᱚᱱᱟ ᱠᱷᱟᱹᱛᱤᱨ ᱛᱮᱜᱮ ᱤᱧ ᱞᱟᱹᱜᱤᱫ ᱛᱟᱦᱚᱞᱮ ᱟᱢ ᱫᱚ ᱟᱜᱮ ᱞᱟᱦᱟ ᱨᱮᱜᱮ ᱢᱟᱱᱮ ᱪᱟᱞᱟᱜ ᱢᱮ, ᱤᱧ ᱫᱚ ᱵᱮᱜᱽ ᱠᱚ ᱜᱚᱜ ᱠᱟᱛᱮ ᱵᱟᱹᱭ ᱵᱟᱹᱭ ᱛᱮ ᱪᱟᱞᱟᱜ ᱠᱟᱹᱱᱟᱹᱧ᱾ ᱟᱨ ᱟᱢ ᱫᱚ ᱫᱟᱹᱲ ᱦᱚᱪᱚ ᱠᱟᱹᱫᱤᱧ, ᱣᱟᱨᱠᱟᱣᱩᱴ ᱦᱚᱪᱚ ᱠᱟᱹᱫᱤᱧ ᱛᱮᱦᱮᱧ᱾ ᱯᱷᱟᱭᱱᱟᱞᱤ ᱟᱬᱜᱚ ᱵᱟᱲᱟ ᱠᱟᱛᱮ ᱜᱟᱹᱰᱤ ᱧᱟᱢ ᱦᱩᱭ ᱠᱮᱜᱼᱟ ᱞᱤᱧ᱾ ᱱᱤᱛᱚᱜ ᱫᱮᱡ ᱦᱩᱭᱩᱜᱼᱟ ᱞᱚᱜᱚᱱ, ᱵᱟᱝᱠᱷᱟᱱ ᱨᱳᱦᱤᱛ ᱞᱟᱸᱜᱟ ᱠᱷᱚᱱᱟᱜ᱾ ᱟᱨ ᱱᱚᱣᱟᱴᱟᱜ ᱥᱟᱵ ᱢᱮ, ᱤᱧ ᱵᱮᱜᱽ ᱨᱮ ᱥᱟᱢᱵᱟᱣ ᱤᱧ᱾ ᱦᱮᱸ᱾ ᱫᱮᱡ ᱞᱟᱹᱜᱤᱫ᱾ ᱱᱮ, ᱟᱢ ᱞᱟᱹᱜᱤᱫ, ᱪᱚᱞᱚ᱾ ᱪᱚᱞᱚ᱾ ᱱᱤᱛᱚᱜ ᱦᱮᱯᱤ? ᱦᱳᱭ, ᱭᱟ ᱵᱩᱫᱽᱫᱷᱤ ᱠᱟᱹᱢᱤ ᱠᱮᱫ ᱛᱤᱧᱟ᱾ ᱢᱟᱱᱮ ᱱᱩᱭ ᱜᱮ ᱵᱩᱫᱽᱫᱷᱤ ᱮᱢᱟᱫᱤᱧ ᱡᱮ ᱞᱚᱜᱚᱱ ᱞᱚᱜᱚᱱ ᱥᱮᱱᱚᱜ ᱢᱮ, ᱟᱢ ᱫᱚ ᱫᱟᱹᱲ ᱠᱟᱛᱮ, ᱤᱧ ᱵᱮᱜᱽ ᱠᱚ ᱜᱚᱜ ᱠᱟᱜ, ᱤᱧ ᱛᱚ ᱵᱟᱝ ᱛᱟᱲᱟᱢ ᱫᱟᱲᱮᱭᱟᱜ ᱟᱹᱧ ᱞᱚᱜᱚᱱ ᱞᱚᱜᱚᱱ᱾ ᱱᱩᱭ ᱦᱚᱸ ᱡᱮᱦᱳᱠ ᱟᱹᱰᱤ ᱪᱚᱨᱚᱠ ᱨᱟᱹᱡᱤᱭᱮᱱᱟᱭ, ᱞᱟᱹᱭᱟ, "ᱦᱳᱭ, ᱦᱳᱭ, ᱚᱱᱟ ᱴᱷᱤᱠ ᱠᱟᱛᱷᱟ, ᱫᱟᱹᱲ ᱜᱮᱭᱟ, ᱯᱚᱴᱟᱯᱚᱴ ᱡᱮᱦᱳᱠ ᱞᱟᱭᱤᱱ ᱨᱮ ᱧᱟᱢ ᱠᱮᱜᱼᱟ᱾" ᱢᱟᱲᱟᱝ ᱫᱚ ᱫᱟᱹᱲ ᱠᱚᱫᱚ ᱵᱟᱝ ᱫᱟᱲᱮᱭᱟᱜ ᱠᱟᱱ ᱛᱟᱦᱮᱸ, ᱱᱤᱛᱚᱜ ᱠᱟᱹᱴᱤᱡ ᱥᱴᱮᱢᱤᱱᱟ ᱵᱟᱲᱦᱟᱣ ᱠᱟᱱᱟ᱾ ᱦᱳᱭ, ᱫᱟᱹᱲ ᱦᱚᱪᱚᱭ ᱠᱟᱱ ᱛᱟᱦᱮᱸ ᱨᱮᱜᱩᱞᱟᱨᱞᱤ᱾ ᱦᱳᱭ, ᱚᱱᱟ ᱠᱷᱟᱹᱛᱤᱨ ᱫᱟᱹᱲ ᱫᱟᱲᱮ ᱠᱮᱫ ᱠᱟᱹᱴᱤᱡ᱾ ᱢᱟᱱᱮ ᱮᱠᱥᱟᱭᱤᱴᱢᱮᱱᱴ ᱨᱮ ᱢᱮᱱᱟᱭ, ᱤᱧ ᱵᱟᱲᱟᱭ ᱜᱤᱧ ᱫᱟᱹᱲᱟᱭ ᱞᱟᱹᱭ ᱞᱮᱠᱷᱟᱱ, ᱟᱨ ᱡᱩᱫᱤ ᱱᱚᱣᱟ ᱨᱩᱣᱟᱹᱲ ᱠᱮᱥ ᱦᱩᱭ ᱞᱮᱠᱷᱟᱱ, ᱟᱨᱟᱢ ᱥᱮ ᱪᱟᱞᱟᱜ ᱟᱞᱟᱝ, ᱪᱮᱫ ᱦᱚᱸ ᱫᱚᱨᱠᱟᱨ ᱵᱟᱹᱱᱩᱜ᱾ ᱦᱳᱭ, ᱱᱚᱣᱟ ᱢᱟ ᱴᱷᱤᱠ ᱠᱟᱛᱷᱟ᱾ ᱛᱚ ᱪᱚᱞᱚ, ᱮᱠᱵᱟᱨ ᱥᱮᱴᱮᱨ ᱠᱟᱛᱮ ᱛᱟᱨᱯᱚᱨ ᱨᱚᱯᱚᱲ ᱠᱟᱱᱟᱞᱤᱧ ᱦᱟᱸᱜ᱾ ᱱᱚᱣᱟ ᱥᱟᱵ ᱢᱮ, ᱱᱚᱣᱟ ᱥᱟᱵ ᱢᱮ᱾ কি হলো? চল। ᱵᱟᱯ ᱨᱮ᱾ চল, চল, চল। কি হয়েছে, কি হয়েছে? কে বকেছে? কে বকেছে? এই বকেছে। দাদা বকেছে? হ্যাঁ? ও দাদা ওই যে, আর দাদা আর ভাই দেখা দেয়। চল, চল, আমাদের চল। আমি ঘরে যাই। ᱮᱠᱪᱩᱭᱮᱞᱤ ᱦᱩᱭ ᱠᱟᱱᱟ, ᱤᱧ ᱦᱚᱞᱟ ᱨᱮ ᱱᱩᱭ ᱴᱷᱮᱱ ᱢᱮᱥᱮᱡᱽ ᱞᱮᱭ, ᱢᱮᱥᱮᱡᱽ ᱠᱟᱛᱮ ᱞᱟᱹᱭ ᱞᱮᱭ ᱡᱮ ᱚᱠᱚᱭ ᱴᱷᱮᱱ ᱟᱞᱚᱢ ᱞᱟᱹᱭᱟ, ᱤᱧ ᱪᱟᱞᱟᱜ ᱠᱟᱹᱱᱟᱹᱧ ᱜᱟᱯᱟ᱾ ᱟᱨ ᱱᱚᱣᱟ ᱠᱟᱛᱷᱟ ᱱᱩᱭ ᱮᱠᱞᱟ ᱫᱚ ᱵᱟᱝᱟ, ᱢᱟ ᱦᱚᱸ ᱢᱮᱛᱟ ᱞᱮᱫᱮᱭ, ᱠᱤᱱᱛᱩ ᱢᱟ ᱢᱮᱛᱟ ᱞᱮᱫᱮᱭ ᱡᱮ ᱱᱩᱭ ᱫᱚ ᱟᱞᱚᱯᱮ ᱢᱮᱛᱟᱭᱟ᱾ ᱛᱚ ᱚᱱᱟ ᱠᱷᱟᱹᱛᱤᱨ ᱟᱡ ᱫᱟᱫᱟ ᱪᱤᱠᱟᱹᱛᱮ ᱪᱚ ᱵᱟᱰᱟᱭ ᱧᱟᱢ ᱞᱮᱭᱟ, ᱮᱠᱪᱩᱭᱮᱞᱤ ᱢᱮᱥᱮᱡᱽ ᱞᱮᱭ ᱛᱚ ᱟᱡ ᱫᱟᱫᱟ ᱢᱟ ᱵᱟᱰᱟᱭ ᱧᱟᱢᱟᱭ᱾ ᱛᱚ ᱦᱮᱡ ᱠᱟᱛᱮ ᱟᱢ ᱴᱷᱮᱱ ᱞᱟᱹᱭ ᱠᱟᱭ ᱵᱟᱝ? ᱦᱳᱭ, ᱱᱤᱛᱚᱜ ᱜᱮ ᱦᱮᱡ ᱮᱱᱟ᱾ ᱟᱪᱪᱷᱟ, ᱟᱪᱪᱷᱟ, ᱚᱱᱟ ᱠᱷᱟᱹᱛᱤᱨ ᱛᱮ ᱩᱱᱤ ᱨᱟᱜ ᱪᱷᱩᱴᱟᱹᱣ ᱠᱟᱱᱟᱭ ᱡᱮ ᱥᱤᱠᱨᱮᱴ ᱴᱟ ᱞᱟᱹᱭ ᱠᱮᱭᱟᱭ ᱟᱡ ᱫᱟᱫᱟ᱾ ᱵᱟᱵᱟ, ᱤᱧ ᱜᱮ ᱢᱟᱱᱟ ᱞᱮᱫᱤᱧ ᱞᱟᱹᱭ, ᱚᱱᱟ ᱠᱷᱟᱹᱛᱤᱨ ᱛᱮ ᱵᱟᱭ ᱞᱟᱹᱭ ᱠᱟᱭ᱾ ᱵᱟᱭ ᱞᱟᱹᱭ ᱠᱟᱭ ᱛᱚ? তা এখন আমরা কি খাবো? সেটাই তো। না, না, আমি তোকে বলেছিলাম রান্না করতে। ঘাস? এই, তোদের বাড়িতে রান্না করেছিস তো? হ্যাঁ। তোকে বললাম যে রান্না করে রাখবি? কখন? বলেছিলাম তো। দেখেছো? এই জন্য সাবস্ক্রাইব করতে নেই। তাই আবার না খেয়ে থাকো। এই তো বাড়িতে খাবো ᱠᱷᱚᱱ ᱜᱮ। আছে এখনো বাচ্চা। ᱛᱚ ᱯᱷᱟᱭᱱᱟᱞᱤ ᱱᱤᱛᱚᱜ ᱫᱚ ᱥᱮᱴᱮᱨ ᱦᱩᱭ ᱟᱠᱟᱱᱟᱞᱮ᱾ ᱟᱨ ᱟᱞᱚᱯᱮ ᱞᱟᱹᱭᱟ, ᱥᱮᱛᱟᱜ 9ᱴᱟ ᱠᱷᱚᱱ ᱚᱰᱚᱠ ᱟᱠᱟᱱᱟᱞᱮ, ᱵᱟᱜᱟᱨ ᱪᱟᱞᱟᱣ ᱞᱮᱠᱷᱟᱱ ᱟᱨ ᱱᱤᱛᱚᱜ ᱛᱮ ᱥᱮᱴᱮᱨ ᱦᱩᱭ ᱠᱟᱛᱮ ᱡᱟᱹᱯᱤᱫ ᱦᱩᱭ ᱠᱤᱧ᱾ ᱱᱩᱭ ᱱᱤᱭᱟᱹ ᱵᱩᱫᱷᱤ ᱛᱮ, ᱱᱩᱭ ᱱᱤᱭᱟᱹ ᱵᱩᱫᱷᱤ ᱛᱮ᱾ আর দিদিকে কর, দিদিকে কর, দিদিকে করতে হয়। আমাকে তো, দিদিকে কর। হ্যাঁ। আচ্ছা, ঠিক আছে। হ্যাঁ। এই তো, শিখতে হবে। শিখে গেছে, শিখে গেছে। ᱪᱮᱫ ᱠᱮᱜᱼᱟᱭ? ᱠᱟᱹᱴᱤᱡ ᱪᱩᱞᱩᱝ ᱯᱷᱨᱮᱥ ᱵᱟᱲᱟᱭᱮᱱᱟᱹᱧ ᱟᱨ ᱟᱞᱚᱯᱮ ᱞᱟᱹᱭᱟ, ᱮᱛᱚ ᱚᱵᱚᱥᱛᱟ ᱠᱷᱟᱨᱟᱯ ᱛᱟᱦᱮᱸ ᱞᱮᱱᱟ ᱚᱱᱟ ᱴᱨᱮᱱ ᱨᱮ᱾ ᱟᱨ ᱥᱮᱛᱟᱜ ᱠᱷᱚᱱᱤᱧ ᱪᱮᱫ ᱦᱚᱸ ᱵᱟᱝ ᱡᱚᱢ ᱟᱠᱟᱫᱟᱹᱧ, ᱡᱟ ᱛᱚᱣᱟ ᱠᱮᱞᱚᱜᱥ ᱠᱟᱹᱴᱤᱡ ᱪᱩᱞᱩᱝ ᱡᱚᱢ ᱠᱟᱛᱮ ᱦᱮᱡ ᱞᱮᱱᱟᱹᱧ᱾ ᱟᱨ ᱛᱟᱨᱯᱚᱨ ᱴᱨᱮᱱ ᱨᱮ ᱠᱟᱹᱴᱤᱡ ᱪᱩᱞᱩᱝ ᱤᱭᱟᱹ ᱡᱚᱢ ᱞᱮᱭ, ᱪᱮᱫ ᱤᱭᱟᱹ ᱠᱚ ᱞᱟᱹᱭᱟ, ᱪᱚᱠᱞᱮᱴ ᱡᱚᱢ ᱞᱮᱭ᱾ ᱟᱨ ᱩᱱᱤ ᱫᱚ ᱡᱚᱢ ᱫᱚ ᱡᱚᱢ ᱞᱮᱫ ᱜᱮᱭᱟᱭ, ᱛᱟᱣ ᱤᱧ ᱢᱟ ᱴᱳᱴᱟᱞᱤ ᱵᱟᱝ ᱡᱚᱢ, ᱴᱳᱴᱟᱞᱤ ᱵᱟᱝ ᱡᱚᱢ ᱟᱠᱟᱫᱟᱹᱧ᱾ তুমি খাবে তো? না। ᱱᱩᱭ ᱫᱚ ᱟᱡ ᱛᱮᱭᱟᱝ ᱥᱟᱞᱟᱜ ᱡᱚᱢᱟᱭ᱾ ᱮᱠᱪᱩᱭᱮᱞᱤ ᱥᱟᱹᱜᱟᱹᱭ ᱛᱮᱫᱚ ᱩᱱᱤ ᱫᱚ ᱛᱮᱭᱟᱝ ᱦᱩᱭᱩᱜ ᱛᱟᱭᱟ, ᱢᱮᱱᱠᱷᱟᱱ ᱩᱱᱤ ᱫᱚ ᱯᱟᱜᱽᱞᱟ ᱫᱟᱫᱟ ᱢᱮᱱᱛᱮ ᱜᱮ ᱦᱚᱦᱚᱭ ᱜᱮᱭᱟᱭ᱾ ᱦᱮᱸ? ᱢᱟᱱᱮ? ᱟᱢ ᱵᱟᱰᱟᱭ ᱞᱮᱫ ᱫᱚ ᱥᱟᱱᱛᱟᱲ ᱨᱚᱲ, ᱦᱤᱲᱤᱧ ᱠᱮᱜ ᱟᱢ? ᱪᱚᱞᱚ, ᱡᱚᱢᱟᱜ ᱦᱚᱸ ᱦᱮᱡ ᱥᱮᱴᱮᱨ ᱟᱠᱟᱱᱟ, ᱱᱩᱭ ᱡᱚᱢ ᱫᱩᱲᱩᱵ ᱦᱩᱭ ᱠᱟᱱᱟᱭ᱾ ᱟᱪᱪᱷᱟ, ᱪᱮᱫ ᱪᱮᱫ ᱢᱮᱱᱟᱜᱼᱟ? ᱠᱟᱠᱨᱳᱞ ᱵᱷᱟᱡᱟ, ᱠᱚᱨᱞᱟ ᱵᱷᱟᱡᱟ, ᱱᱚᱣᱟ ᱢᱤᱠᱥ ᱵᱷᱮᱡᱤᱴᱮᱵᱚᱞ, ᱥᱟᱶᱛᱮ ᱚᱸᱰᱮ ᱡᱤᱞ ᱩᱛᱩ, ᱪᱤᱠᱮᱱ, ᱦᱟᱹᱠᱩ, ᱫᱚᱦᱤ, ᱟᱨ ᱱᱩᱭ ᱥᱳᱱᱟ, ᱱᱚᱜᱼᱚᱭ ᱫᱟᱠᱟ᱾ ᱡᱚᱢ ᱢᱮ᱾ ওইটা তো শরীরের জন্য ভালো। হ্যাঁ, শরীর জন্য ভালো। ᱛᱚ ᱛᱮᱦᱮᱧ ᱫᱚ ᱰᱟᱭᱮᱴ ᱠᱤ ᱵᱨᱮᱠ ᱥᱳᱱᱟ, ᱟᱞᱟᱝᱟᱜ ᱰᱟᱭᱮᱴ, ᱤᱧ ᱢᱟ ᱦᱤᱲᱤᱧ ᱰᱟᱭᱮᱴ ᱠᱟᱛᱷᱟ᱾ ᱱᱤᱛᱚᱜ ᱫᱚ ᱱᱚᱰᱮ ᱫᱚ ᱵᱨᱮᱠ᱾ ᱦᱮᱸ, ᱟᱢ ᱫᱚ ᱪᱮᱫᱟᱜ ᱡᱚᱢᱮ, ᱟᱢᱟᱜ ᱵᱟᱝ ᱡᱚᱢᱟᱢ ᱞᱟᱹᱭ ᱞᱮᱜᱼᱟ? ᱱᱩᱭ ᱞᱟᱹᱭ ᱦᱩᱭ ᱠᱮᱫᱤᱧᱟ, ᱤᱧᱟᱹᱜ ᱫᱚ ᱵᱟᱝ ᱞᱟᱜᱟᱜ ᱛᱤᱧᱟ ᱱᱟᱦᱟᱜ, ᱱᱳ ᱴᱮᱱᱥᱚᱱ᱾ ᱛᱚ ᱤᱧᱟᱹᱜ ᱢᱤᱞ ᱱᱚᱣᱟ ᱜᱮ᱾ ᱟᱨ ᱮᱠᱪᱩᱭᱮᱞᱤ ᱛᱟᱞᱟ ᱛᱟᱞᱟ ᱨᱮᱫᱚ ᱵᱨᱮᱠ ᱜᱟᱱᱚᱜ ᱜᱮᱭᱟ ᱱᱟ, ᱛᱟᱞᱟ ᱛᱟᱞᱟ ᱨᱮ ᱵᱨᱮᱠ ᱜᱟᱱᱚᱜ ᱜᱮᱭᱟ, ᱫᱟᱬᱟᱱ ᱪᱟᱞᱟᱣ ᱞᱮᱠᱷᱟᱱ ᱫᱚ ᱵᱨᱮᱠ ᱜᱟᱱᱚᱜ ᱜᱮᱭᱟ ᱱᱟ᱾ ᱪᱚᱞᱚ ᱛᱚᱵᱮ ᱡᱚᱢ ᱞᱮᱜᱮ ᱞᱤᱧ᱾ ᱵᱮᱥ ᱵᱟᱲᱟ ᱜᱮᱭᱟᱢ? ᱱᱤᱛᱚᱜ ᱜᱮ ᱦᱮᱡ ᱥᱮᱴᱮᱨ ᱟᱠᱟᱱᱟᱭ᱾ ᱟᱨ ᱧᱮᱞ ᱛᱮᱜᱮ ᱪᱤᱱᱦᱟᱹᱣ ᱫᱟᱲᱮᱭᱟᱜ ᱠᱟᱱᱟ ᱯᱮ ᱚᱠᱚᱭ ᱠᱟᱱᱟᱭ᱾ ᱤᱧ ᱢᱟᱢᱚᱭᱤᱡ ᱠᱩᱲᱤ ᱜᱤᱫᱽᱨᱟᱹ ᱟᱨ ᱩᱱᱤ ᱫᱚ ᱢᱟᱢᱚᱭᱤᱡ ᱠᱚᱲᱟ ᱜᱤᱫᱽᱨᱟᱹ᱾ ᱜᱚᱰ ᱦᱚᱴᱚᱭ ᱢᱮ ᱫᱩ᱾ ᱵᱟᱢ ᱜᱚᱰ ᱠᱤᱱᱟ? ᱟᱫᱚ ᱢᱟᱢᱟ ᱢᱟᱹᱭ ᱞᱟᱹᱭ ᱞᱟᱹᱭ ᱛᱮ ᱟᱢ ᱜᱚᱰ ᱦᱚᱪᱚᱭ ᱢᱮ, ᱟᱢ ᱵᱟᱢ ᱵᱟᱲᱟᱭᱟ? ᱫᱩ᱾ ᱤᱧᱟᱹᱜ ᱰᱟᱭᱮᱴ ᱵᱟᱲᱟᱭᱟᱢ ᱥᱮ? ᱦᱮᱸ᱾ ᱥᱮᱛᱟᱜ ᱵᱮᱲᱟ ᱨᱩᱴᱤ ᱡᱚᱢ ᱜᱤᱧ ᱢᱤᱫᱴᱤᱡ᱾ ᱦᱮᱸ᱾ ᱛᱤᱠᱤᱱ ᱵᱮᱲᱟ ᱨᱩᱴᱤ ᱡᱚᱢ ᱜᱤᱧ ᱵᱟᱨᱭᱟ, ᱟᱹᱭᱩᱵ ᱵᱮᱲᱟ ᱫᱟᱠᱟ ᱡᱚᱢ ᱜᱤᱧ᱾ ᱱᱚᱝᱠᱟ ᱡᱮ ᱡᱚᱢᱟᱹᱧ ᱥᱮ ᱤᱧ, 2 ᱫᱤᱱ ᱨᱮ ᱢᱚᱴᱟ ᱠᱟᱜᱼᱟᱭ᱾ ᱤᱧ ᱡᱩᱫᱤ ᱢᱤᱫᱴᱟᱝ ᱨᱩᱴᱤ ᱥᱮᱛᱟᱜ ᱨᱮ, ᱛᱤᱠᱤᱱ ᱨᱮ ᱵᱟᱨᱭᱟ ᱨᱩᱴᱤ, ᱟᱹᱭᱩᱵ ᱟᱵᱟᱨ ᱫᱟᱠᱟ ᱡᱚᱢᱟᱹᱧ, ᱵᱟᱝ ᱢᱚᱴᱟᱭ? ᱤᱧᱟᱹᱜ ᱞᱟᱜᱟᱜ ᱛᱤᱧᱟ ᱥᱮ ᱵᱟᱝᱟ? ᱢᱚᱴᱟ ᱜᱮ? ᱦᱳᱭ, ᱦᱳᱭ᱾ ᱢᱤᱫ ᱫᱤᱱ ᱱᱚᱝᱠᱟ ᱥᱴᱨᱤᱠᱴᱞᱤ ᱰᱟᱭᱮᱴ ᱮ, ᱠᱟᱹᱴᱤᱡ ᱪᱩᱞᱩᱝ ᱢᱤᱫ ᱫᱤᱱ ᱫᱟᱠᱟ ᱡᱚᱢ ᱟᱠᱟᱫ ᱟᱹᱭᱩᱵ ᱵᱮᱲᱟ, ᱛᱟᱨ ᱫᱚᱥᱟᱨ ᱦᱤᱞᱳᱜ ᱢᱟᱯ ᱠᱮᱜᱼᱟ ᱞᱤᱧ 1 ᱠᱤᱞᱳ ᱵᱟᱲᱦᱟᱣ ᱟᱠᱟᱱᱟ᱾ ᱚᱵᱚᱥᱥᱚ ᱵᱟᱝ, ᱤᱧ ᱫᱚ ᱦᱟᱱᱛᱮ ᱱᱟᱛᱮᱜ ᱠᱟᱹᱱᱟᱹᱧ ᱛᱚ, ᱥᱠᱩᱞ ᱪᱟᱞᱟᱜ ᱜᱤᱭᱟᱹᱧ, ᱥᱠᱩᱞ ᱨᱮ ᱵᱟᱨᱭᱟ ᱨᱩᱴᱤ᱾ ᱮᱠᱪᱩᱭᱮᱞᱤ ᱢᱟᱲᱟᱝ ᱤᱧ ᱥᱠᱩᱞ ᱪᱟᱞᱟᱜ ᱛᱟᱦᱮᱸᱧ ᱥᱮ, ᱥᱠᱩᱞ ᱠᱚᱞᱮᱡᱽ ᱠᱚ ᱢᱟᱲᱟᱝ ᱫᱚ ᱤᱧ ᱦᱚᱸ ᱴᱷᱤᱠ ᱛᱟᱦᱮᱸ ᱞᱮᱱᱟ, ᱱᱮᱛᱟᱨ ᱫᱤᱱ ᱜᱮ ᱠᱟᱹᱴᱤᱡ ᱠᱟᱹᱴᱤᱡ ᱚᱵᱚᱥᱛᱷᱟ ᱠᱷᱟᱨᱟᱯ ᱪᱟᱵᱟᱜ ᱠᱟᱱᱟ᱾ ᱥᱠᱩᱞ ᱠᱚ ᱪᱟᱞᱟᱜ ᱛᱟᱦᱮᱸ ᱜᱮ᱾ ᱦᱟᱱᱛᱮ ᱟᱢ ᱱᱟᱛᱮ ᱟᱢ ᱠᱞᱟᱥ ᱠᱷᱟᱹᱛᱤᱨ᱾ ᱟᱞᱚᱢ ᱞᱟᱡᱟᱜᱼᱟ᱾ ᱵᱟᱠᱚ ᱞᱟᱡᱟᱜᱼᱟ ᱠᱚ, ᱛᱮᱦᱮᱧ ᱰᱟᱭᱮᱴ ᱠᱚᱫᱚ ᱵᱟᱝᱟ, ᱛᱮᱦᱮᱧ ᱨᱟᱹᱥᱠᱟᱹ ᱨᱮᱱᱟᱜ ᱫᱤᱱ᱾ ᱱᱤᱛᱚᱜ ᱫᱚ ᱫᱩᱲᱩᱵ ᱟᱠᱟᱱᱟᱞᱮ ᱤᱧ ᱨᱮᱱ ᱜᱮᱝ ᱯᱟᱨᱴᱤ ᱥᱟᱞᱟᱜ᱾ ᱮᱠᱪᱩᱭᱮᱞᱤ ᱤᱧ ᱫᱚ ᱩᱱᱠᱤᱱ ᱜᱮ ᱱᱟᱦᱟᱜ ᱡᱚᱢ ᱞᱟᱹᱜᱤᱫ ᱛᱮ, ᱤᱧ ᱫᱚ ᱠᱷᱟᱹᱞᱤ ᱡᱟᱥᱴ ᱜᱚᱲᱚ ᱞᱟᱹᱜᱤᱫ ᱦᱮᱡ ᱟᱠᱟᱱᱟᱹᱧ᱾ ᱟᱨ ᱱᱚᱣᱟ ᱵᱷᱤᱰᱤᱭᱳ ᱨᱮᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱟᱹᱥᱛᱤ ᱵᱟᱹᱞᱤᱧ ᱵᱚᱦᱚᱲᱮᱜᱼᱟ ᱞᱤᱧ, ᱟᱹᱰᱤ ᱥᱮᱬᱟ ᱦᱩᱭ ᱟᱠᱟᱱᱟ᱾ ᱮᱠᱪᱩᱭᱮᱞᱤ ᱦᱟᱸᱰᱮ ᱠᱷᱚᱱ ᱥᱮᱴᱮᱨ ᱥᱮᱴᱮᱨ ᱛᱮᱜᱮ ᱧᱮᱞ ᱟᱠᱟᱫ ᱯᱮ ᱪᱮᱫ ᱠᱚ ᱯᱩᱨᱟᱹ ᱞᱟᱸᱜᱟ ᱪᱟᱵᱟ᱾ ᱤᱧ ᱢᱟ ᱡᱟᱹᱯᱤᱫ ᱞᱤᱧ ᱛᱟᱞᱟᱨᱮ᱾ ᱧᱮᱞ ᱟᱠᱟᱫ ᱯᱮᱭᱟ ᱥᱮ ᱫᱮᱠᱷᱟ ᱟᱠᱟᱫ ᱯᱮᱭᱟ ᱥᱮ ᱵᱟᱝᱟ? ᱱᱩᱠᱤᱱ ᱦᱮᱡ ᱯᱚᱨᱮ ᱤᱧᱟᱹᱜ ᱮᱱᱟᱨᱡᱤ ᱢᱟᱱᱮ ᱚᱯᱷ ᱮᱱ ᱛᱤᱧᱟ᱾ ᱟᱨ ᱱᱩᱠᱤᱱ ᱥᱟᱞᱟᱜ ᱜᱮ ᱠᱷᱚᱴᱤ ᱢᱟᱨᱟ ᱪᱟᱹᱞᱩ ᱟᱠᱟᱱᱟ᱾ ᱟᱨ ᱤᱧ ᱫᱚ ᱱᱤᱛᱚᱜ ᱫᱚ ᱵᱟᱝ ᱡᱚᱢᱟᱹᱧ, ᱮᱱᱟᱝ ᱨᱮ ᱟᱹᱰᱤ ᱜᱟᱱ ᱡᱚᱢ ᱟᱠᱟᱹᱧ, ᱛᱚ ᱤᱧ ᱫᱚ ᱯᱚᱨᱮ ᱛᱮ ᱡᱚᱢᱟᱹᱧ᱾ ᱱᱩᱭ ᱡᱚᱢ ᱵᱟᱲᱟ ᱠᱟᱛᱮ ᱱᱩᱠᱩ ᱡᱟᱹᱯᱤᱫᱟᱠᱚ, ᱜᱟᱯᱟ ᱟᱵᱟᱨ ᱢᱤᱫᱴᱟᱝ ᱯᱞᱮᱱ ᱢᱮᱱᱟᱜᱼᱟ᱾ ᱛᱚ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ ᱱᱟ, ᱢᱤᱫᱴᱟᱝ ᱜᱟᱯᱟ ᱫᱷᱟᱢᱟᱠᱟᱫᱟᱨ ᱯᱞᱮᱱ ᱢᱮᱱᱟᱜᱼᱟ᱾ ᱵᱷᱤᱰᱤᱭᱳ ᱱᱟ ᱟᱥᱟᱭᱟᱹᱧ ᱠᱩᱥᱤ ᱠᱟᱜᱼᱟ ᱯᱮ, ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱫᱮᱠᱷᱟ ᱟᱵᱚᱱ ᱱᱮᱠᱥᱴ ᱵᱷᱤᱰᱤᱭᱳ ᱨᱮ, ᱟᱨ ᱡᱚᱵᱚᱨᱡᱚᱥᱛ ᱢᱮᱱᱟᱜᱼᱟ ᱱᱟᱦᱟᱜ ᱜᱟᱯᱟ, ᱯᱩᱨᱟᱹ ᱡᱚᱵᱚᱨᱡᱚᱥᱛ ᱱᱩᱠᱤᱱ ᱜᱮ, ᱚᱱᱟ ᱠᱷᱟᱹᱛᱤᱨ ᱛᱮ ᱦᱚᱦᱚ ᱠᱟᱜ ᱠᱤᱱᱟᱹᱧ᱾ ᱦᱳᱭ, ᱴᱟᱴᱟ, ᱵᱟᱭ ᱵᱟᱭ, ᱥᱟᱹᱜᱩᱱ ᱧᱤᱫᱟᱹ᱾